ᱨᱟᱢ ᱱᱚᱵᱚᱢᱤ ᱨᱮ ᱦᱩᱭᱱᱟ ᱥᱤᱫᱩ ᱠᱟᱹᱱᱦᱩ ᱥᱴᱟᱪᱩ ᱥᱟᱞᱟᱜ ᱵᱮᱵᱟᱹᱲᱤᱡ ᱵᱮᱵᱚᱦᱟᱨ ᱪᱮ ᱥᱤᱫᱩ ᱠᱟᱹᱱᱦᱩᱣᱟᱜ ᱥᱴᱟᱪᱩ ᱥᱟᱞᱟᱜ ᱚᱯᱚᱢᱟᱱ ᱦᱩᱭ ᱟᱠᱟᱱᱟ, ᱡᱟᱦᱟᱸ ᱫᱚ ᱥᱤᱫᱩ ᱠᱟᱹᱱᱦᱩ ᱥᱴᱟᱪᱩ ᱡᱟᱦᱟᱸ ᱨᱮ ᱵᱮᱱᱟᱣ ᱟᱠᱟᱱᱟ, ᱡᱟᱦᱟᱸ ᱯᱤᱸᱰᱟᱹ ᱵᱮᱱᱟᱣ ᱟᱠᱟᱱᱟ ᱪᱮ ᱡᱟᱦᱟᱸ ᱪᱷᱟᱢᱰᱟ ᱵᱮᱱᱟᱣ ᱟᱠᱟᱱᱟ, ᱚᱸᱰᱮ ᱜᱮ ᱛᱤᱱᱟᱹᱜ ᱜᱟᱱ ᱦᱤᱱᱫᱩ ᱫᱷᱚᱨᱚᱢ ᱨᱤᱱ ᱦᱚᱲ ᱠᱚ, ᱟᱭᱳ ᱦᱚᱲ ᱠᱚ ᱟᱨ ᱵᱟᱝᱢᱟ ᱟᱭᱢᱟ ᱜᱟᱱ ᱦᱚᱲ ᱠᱚ ᱥᱤᱫᱩ ᱠᱟᱹᱱᱦᱩᱣᱟᱜ ᱥᱴᱟᱪᱩ ᱯᱤᱸᱰᱟᱹ ᱨᱮ ᱪᱚᱯᱚᱞ ᱠᱚ ᱦᱚᱨᱚᱜ ᱠᱟᱛᱮᱫ ᱚᱱᱟ ᱥᱴᱟᱪᱩ ᱥᱩᱨ ᱠᱚᱨᱮ ᱠᱚ ᱫᱟᱬᱟ ᱵᱟᱲᱟᱭᱮᱫᱼᱟ᱾ ᱟᱨ ᱱᱚᱣᱟ ᱪᱤᱛᱟᱹᱨ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱥᱤᱫᱩ ᱠᱟᱹᱱᱦᱩ ᱥᱴᱟᱪᱩ ᱥᱟᱞᱟᱜ ᱵᱮᱵᱟᱹᱲᱤᱡ ᱵᱮᱵᱚᱦᱟᱨ ᱞᱮᱠᱟ ᱦᱚᱸ ᱵᱩᱡᱷᱟᱹᱣ ᱧᱟᱢᱚᱜ ᱠᱟᱱᱟ᱾ ᱟᱨ ᱱᱚᱣᱟ ᱪᱤᱛᱟᱹᱨ ᱫᱚ ᱦᱩᱭᱩᱜ ᱠᱟᱱᱟ ᱡᱟᱢᱛᱚᱲᱟ ᱡᱤᱞᱟ ᱨᱮᱱᱟᱝ, ᱡᱟᱦᱟᱸ ᱫᱚ ᱯᱟᱹᱥᱤ ᱴᱟᱺᱰᱤ ᱢᱮᱱᱛᱮ ᱠᱚ ᱢᱮᱱᱮᱜᱼᱟ, ᱜᱟᱱᱫᱷᱤ ᱢᱚᱭᱫᱟᱱ ᱥᱩᱨ ᱨᱮ ᱯᱟᱹᱥᱤ ᱴᱟᱺᱰᱤ ᱨᱮ ᱡᱟᱦᱟᱸ ᱥᱤᱫᱩ ᱠᱟᱹᱱᱦᱩᱣᱟᱜ ᱥᱴᱟᱪᱩ ᱢᱮᱱᱟᱜ ᱟᱠᱟᱫ, ᱚᱱᱟ ᱥᱴᱟᱪᱩ ᱥᱟᱞᱟᱜ ᱜᱮ ᱱᱚᱝᱠᱟ ᱵᱮᱵᱚᱦᱟᱨ ᱦᱩᱭ ᱟᱠᱟᱱᱟ᱾ ᱡᱟᱦᱟᱸ ᱫᱚ ᱨᱟᱢ ᱱᱚᱵᱚᱢᱤ ᱦᱤᱞᱳᱜ, ᱡᱟᱦᱟᱸ ᱫᱚ ᱦᱤᱱᱫᱩ ᱠᱚᱣᱟᱜ ᱢᱤᱫ ᱯᱟᱨᱟᱵᱽ ᱨᱟᱢ ᱱᱚᱵᱚᱢᱤ ᱦᱤᱞᱳᱜ, ᱡᱟᱦᱟᱸ ᱞᱮᱠᱟ ᱥᱤᱫᱩ ᱠᱟᱹᱱᱦᱩ ᱥᱴᱟᱪᱩᱣᱟᱜ ᱡᱟᱦᱟᱸ ᱯᱤᱸᱰᱟᱹ ᱢᱮᱱᱟᱜ ᱟᱠᱟᱫ ᱪᱮ ᱡᱟᱦᱟᱸ ᱯᱟᱹᱪᱨᱤ ᱮᱥᱮᱫ ᱠᱟᱛᱮᱫ ᱥᱴᱟᱪᱩ ᱠᱚ ᱵᱮᱱᱟᱣ ᱟᱠᱟᱫ, ᱚᱱᱟ ᱪᱮᱛᱟᱱ ᱨᱮ ᱪᱮᱫ ᱞᱮᱠᱟ ᱦᱚᱲ ᱠᱚ ᱯᱮᱨᱮᱡ ᱠᱟᱛᱮᱫ ᱪᱚᱯᱚᱞ ᱡᱚᱛᱟ ᱦᱚᱨᱚᱜ ᱠᱟᱛᱮᱫ ᱚᱱᱟ ᱠᱚ ᱛᱤᱸᱜᱩ ᱵᱟᱲᱟ ᱟᱠᱟᱱᱟ᱾ ᱱᱚᱣᱟ ᱪᱤᱛᱟᱹᱨ ᱡᱟᱦᱟᱸ ᱞᱮᱠᱟ ᱥᱳᱥᱟᱞ ᱢᱤᱰᱤᱭᱟ ᱨᱮ ᱟᱲᱟᱜ ᱮᱱᱟ, ᱤᱱᱟᱹ ᱛᱟᱭᱚᱢ ᱜᱮ ᱥᱳᱥᱟᱞ ᱢᱤᱰᱤᱭᱟ ᱨᱮ ᱢᱤᱫᱴᱟᱝ ᱪᱚᱨᱪᱟ ᱨᱮᱱᱟᱝ ᱵᱤᱥᱚᱭ ᱵᱮᱱᱟᱣ ᱟᱠᱟᱱᱟ᱾ ᱟᱨ ᱵᱟᱝᱢᱟ ᱥᱤᱫᱩ ᱠᱟᱹᱱᱦᱩ ᱥᱴᱟᱪᱩ ᱥᱟᱞᱟᱜ ᱚᱯᱚᱢᱟᱱ ᱟᱠᱟᱱᱟ ᱢᱮᱱᱛᱮ ᱦᱚᱸᱠᱚ ᱞᱟᱹᱭ ᱦᱚᱪᱚᱭᱮᱫᱼᱟ᱾ ᱢᱮᱱᱠᱷᱟᱱ ᱱᱚᱣᱟ ᱥᱴᱟᱪᱩ ᱟᱨ ᱵᱟᱝᱢᱟ ᱱᱚᱣᱟ ᱥᱴᱟᱪᱩ ᱪᱮᱛᱟᱱ ᱨᱮᱜᱮ ᱡᱟᱦᱟᱸ ᱫᱚ ᱢᱤᱫ ᱵᱟᱨ ᱥᱮᱨᱢᱟ ᱢᱟᱲᱟᱝ ᱱᱚᱣᱟ ᱨᱟᱢ ᱱᱚᱵᱚᱢᱤ ᱜᱷᱟᱹᱲᱤᱡ ᱜᱮ ᱥᱚᱲᱮ ᱠᱚ ᱡᱚᱢ ᱠᱟᱛᱮᱫ ᱟᱹᱭᱴᱷᱟᱹ ᱯᱟᱛᱲᱟ ᱠᱚᱠᱚ ᱜᱤᱰᱤ ᱞᱮᱜᱼᱟ ᱢᱮᱱᱛᱮ ᱦᱚᱸ ᱜᱟᱯᱟᱞᱢᱟᱨᱟᱣ ᱛᱮ ᱵᱟᱰᱟᱭ ᱧᱟᱢ ᱟᱠᱟᱱᱟ᱾ ᱢᱮᱱᱠᱷᱟᱱ ᱤᱱ ᱜᱷᱟᱹᱲᱤᱡ ᱦᱚᱸ ᱚᱱᱟ ᱡᱟᱢᱛᱚᱲᱟ ᱨᱤᱱ ᱥᱟᱶᱛᱟ ᱥᱩᱥᱟᱹᱨᱤᱭᱟᱹ ᱠᱚ ᱪᱮ ᱡᱟᱢᱛᱚᱲᱟ ᱨᱤᱱ ᱟᱹᱜᱩᱣᱟᱹᱱᱫᱟᱨ ᱦᱚᱲ ᱠᱚᱣᱟᱜ ᱪᱮᱫ ᱦᱚᱸ ᱨᱤᱭᱮᱠᱥᱚᱱ ᱵᱟᱭ ᱧᱮᱞ ᱧᱟᱢ ᱞᱮᱱᱟ᱾ ᱢᱮᱱᱠᱷᱟᱱ ᱱᱤᱛᱚᱜ ᱦᱚᱸ ᱱᱚᱣᱟ ᱡᱟᱦᱟᱸ ᱵᱮᱵᱟᱹᱲᱤᱡ ᱚᱯᱚᱢᱟᱱ ᱞᱮᱠᱟ ᱡᱟᱦᱟᱸ ᱦᱩᱭ ᱟᱠᱟᱱᱟ, ᱱᱚᱣᱟ ᱤᱫᱤ ᱠᱟᱛᱮᱫ ᱦᱚᱸ ᱡᱟᱢᱛᱚᱲᱟ ᱨᱤᱱᱤᱡ ᱡᱟᱦᱟᱸ ᱟᱹᱜᱩᱣᱟᱹᱱᱫᱟᱨ ᱢᱮᱱᱟᱜ ᱟᱠᱟᱫ ᱠᱚᱣᱟ ᱪᱮ ᱡᱟᱦᱟᱸ ᱥᱟᱶᱛᱟ ᱥᱩᱥᱟᱹᱨᱤᱭᱟᱹ ᱠᱚ ᱢᱮᱱᱟᱜ ᱟᱠᱟᱫ ᱠᱚᱣᱟ, ᱱᱩᱠᱩ ᱵᱷᱤᱛᱤᱨ ᱨᱮ ᱪᱮᱫ ᱦᱚᱸ ᱜᱮ ᱨᱤᱭᱮᱠᱥᱚᱱ ᱱᱤᱛ ᱵᱷᱳᱨ ᱵᱟᱭ ᱧᱮᱞ ᱧᱟᱢ ᱟᱠᱟᱱᱟ᱾ ᱡᱟᱦᱟᱸᱭᱟᱜ ᱞᱟᱹᱲᱦᱟᱹᱭ ᱛᱮ ᱛᱮᱦᱮᱧ SPT ᱵᱮᱱᱟᱣ ᱟᱠᱟᱱᱟ ᱟᱨ ᱵᱟᱝᱢᱟ ᱥᱟᱱᱛᱟᱲ ᱯᱟᱨᱜᱟᱱᱟ ᱮᱠᱴ ᱵᱮᱱᱟᱣ ᱟᱠᱟᱱᱟ, ᱢᱮᱱᱠᱷᱟᱱ ᱩᱱᱤ ᱢᱚᱦᱟᱯᱩᱨᱩᱥ ᱜᱮ, ᱩᱱᱤ ᱯᱷᱨᱤᱰᱚᱢ ᱯᱷᱟᱭᱴᱚᱨ ᱥᱟᱞᱟᱜ ᱜᱮ ᱱᱚᱝᱠᱟᱱ ᱵᱮᱵᱟᱹᱲᱤᱡ ᱵᱮᱵᱚᱦᱟᱨ ᱟᱨ ᱵᱟᱝᱢᱟ ᱟᱡ ᱥᱟᱞᱟᱜ ᱡᱟᱦᱟᱸ ᱞᱮᱠᱟ ᱱᱚᱝᱠᱟ ᱦᱩᱭᱩᱜ ᱠᱟᱱᱟ, ᱟᱫᱚ ᱱᱩᱠᱩ ᱫᱚ ᱵᱷᱟᱹᱵᱤᱜ ᱠᱟᱱᱟ ᱫᱚ ᱟᱠᱚ ᱟᱡ ᱨᱮᱱ ᱜᱟᱛᱮ ᱠᱟᱱᱟ ᱠᱚ ᱪᱮ ᱚᱠᱚᱭ ᱢᱤᱫᱴᱟᱝ ᱢᱟᱢᱩᱞᱤ ᱦᱚᱲ ᱚᱸᱰᱮ ᱥᱴᱟᱪᱩ ᱠᱚ ᱵᱮᱱᱟᱣ ᱟᱠᱟᱫᱮᱭᱟ ᱪᱮ ᱟᱠᱚ ᱱᱩᱭ ᱢᱟᱱᱟᱣ ᱵᱟᱛᱟᱣ ᱦᱚᱸ ᱛᱟᱠᱚ ᱵᱟᱹᱱᱩᱜ ᱟᱠᱟᱫᱟ᱾ ᱱᱚᱣᱟ ᱪᱤᱛᱟᱹᱨ ᱚᱸᱰᱮ ᱠᱷᱚᱱ ᱧᱮᱞ ᱧᱟᱢᱚᱜ ᱠᱟᱱᱟ᱾ ᱢᱮᱱᱠᱷᱟᱱ ᱱᱩᱱᱟᱹᱜ ᱢᱟᱨᱟᱝ ᱢᱚᱦᱟᱯᱩᱨᱩᱥ ᱟᱵᱚᱨᱮᱱ ᱡᱟᱦᱟᱸᱭᱟᱜ ᱞᱟᱹᱲᱦᱟᱹᱭ ᱛᱮ ᱛᱮᱦᱮᱧ SPT ᱵᱮᱱᱟᱣ ᱟᱠᱟᱱᱟ, ᱥᱟᱱᱛᱟᱲ ᱯᱟᱨᱜᱟᱱᱟ ᱵᱮᱱᱟᱣ ᱟᱠᱟᱱᱟ, ᱩᱱᱤᱜᱮ ᱛᱮᱦᱮᱧ ᱱᱚᱝᱠᱟᱱ ᱵᱮᱵᱟᱹᱲᱤᱡ ᱵᱮᱵᱚᱦᱟᱨ ᱮ ᱧᱟᱢᱮᱜᱼᱟ, ᱚᱱᱟ ᱦᱚᱸ ᱥᱟᱱᱛᱟᱲ ᱯᱟᱨᱜᱟᱱᱟ ᱮᱨᱤᱭᱟ ᱨᱮᱜᱮ᱾ ᱢᱮᱱᱠᱷᱟᱱ ᱱᱚᱣᱟ ᱤᱫᱤ ᱠᱟᱛᱮ ᱪᱮᱫᱟᱜ ᱨᱤᱭᱮᱠᱥᱚᱱ ᱵᱟᱭ ᱦᱤᱡᱩᱜ ᱠᱟᱱᱟ, ᱚᱱᱟ ᱥᱩᱨ ᱨᱤᱱ ᱥᱟᱶᱛᱟ ᱥᱩᱥᱟᱹᱨᱤᱭᱟᱹ ᱠᱚᱣᱟᱜ ᱱᱚᱣᱟ ᱜᱮ ᱢᱚᱱᱮ ᱨᱮ ᱢᱟᱨᱟᱝ ᱠᱩᱠᱞᱤ ᱨᱟᱠᱟᱵ ᱠᱟᱱᱟ᱾